ᱟᱨ ᱱᱤᱛᱚᱜ ᱫᱚ ᱩᱲᱤᱥᱥᱟ ᱨᱮᱱᱟᱜ ᱵᱷᱩᱵᱚᱱᱮᱥᱥᱚᱨ ᱠᱚᱴᱚᱠ ᱨᱮ, ᱤᱭᱟᱹ ᱨᱮ ᱢᱮᱱᱟᱜ ᱞᱮᱭᱟ, ᱞᱤᱝᱜᱚᱨᱟᱡᱽ ᱢᱚᱱᱫᱤᱨ ᱨᱮ ᱢᱮᱱᱟᱜ ᱞᱮᱭᱟ᱾ ᱞᱤᱝᱜᱚᱨᱟᱡᱽ ᱢᱚᱱᱫᱤᱨ, ᱞᱤᱝᱜᱚᱨᱟᱡᱽ ᱢᱚᱱᱫᱤᱨ ᱩᱲᱤᱥᱥᱟ ᱨᱮ ᱥᱮᱴᱮᱨ ᱦᱩᱭ ᱠᱟᱱᱟ᱾ ᱛᱚ ᱟᱹᱰᱤ ᱢᱟᱨᱟᱝ ᱮᱨᱤᱭᱟ ᱫᱷᱚᱨᱮ ᱢᱚᱱᱫᱤᱨ ᱠᱟᱱᱟ᱾ ᱛᱚ ᱪᱚ ᱵᱷᱤᱛᱤᱨ ᱨᱮ ᱪᱟᱞᱟᱣ ᱦᱩᱭ ᱞᱮᱱ ᱜᱮ, ᱚᱠᱟ ᱞᱮᱠᱟᱛᱮ ᱪᱮᱫ ᱠᱟᱱᱟ᱾ ᱧᱮᱞ ᱦᱩᱭᱩᱜᱼᱟ᱾ ᱧᱮᱞ ᱦᱩᱭᱩᱜᱼᱟ᱾ ନା, ଲାଷ୍ଟ ନା, ଫାଷ୍ଟ। আছে তো। এখনো তিনটে। ওর মধ্যে করতে হবে। ᱟᱹᱰᱤ ᱩᱛᱟᱹᱨ ᱢᱚᱱᱫᱤᱨ ᱢᱮᱱᱟᱜᱼᱟ ᱦᱟᱸᱰᱮ ᱱᱟᱰᱮ᱾ ᱟᱨ ᱡᱚᱜᱚᱱᱱᱟᱛᱷ ᱢᱚᱱᱫᱤᱨ ᱞᱮᱠᱟᱜᱮ ᱮᱠᱮᱵᱟᱨᱮ ᱰᱤᱡᱟᱭᱤᱱ ᱠᱚᱫᱚ ᱥᱮᱢ ᱴᱟᱭᱤᱯ ᱜᱮ᱾ ᱟᱨ ᱱᱤᱛᱚᱜ ᱫᱚ ᱩᱲᱤᱥᱥᱟ ᱨᱮᱱᱟᱜ ᱵᱷᱩᱵᱚᱱᱮᱥᱥᱚᱨ ᱠᱚᱴᱚᱠ ᱨᱮ, ᱤᱭᱟᱹ ᱨᱮ ᱢᱮᱱᱟᱜ ᱞᱮᱭᱟ, ᱞᱤᱝᱜᱚᱨᱟᱡᱽ ᱢᱚᱱᱫᱤᱨ ᱨᱮ ᱢᱮᱱᱟᱜ ᱞᱮᱭᱟ᱾ ᱟᱨ ᱱᱚᱰᱮ ᱫᱚ ᱮᱠᱪᱩᱭᱮᱞᱤ ᱢᱳᱵᱟᱭᱤᱞ ᱠᱚᱫᱚ ᱮᱞᱟᱣ ᱵᱟᱹᱱᱩᱜᱼᱟ, ᱵᱷᱤᱛᱤᱨ ᱨᱮᱫᱚ ᱠᱷᱟᱹᱲ ᱵᱟᱝ ᱜᱟᱱᱚᱜᱼᱟ᱾ ᱛᱚ ᱡᱩᱛᱟᱹ ᱠᱚ, ᱢᱳᱵᱟᱭᱤᱞ ᱠᱚ, ᱡᱷᱚᱛᱚ ᱠᱤᱪᱷᱩ ᱫᱚᱦᱚ ᱦᱚᱴᱚ ᱠᱟᱛᱮ ᱵᱷᱤᱛᱤᱨ ᱞᱮ ᱪᱟᱞᱟᱣ ᱞᱮᱱᱟ ᱟᱨ ᱯᱩᱡᱟᱹ ᱴᱩᱡᱟᱹ ᱮᱢ ᱦᱩᱭᱱᱟ᱾ ᱟᱨ ᱱᱚᱜᱼᱚᱭ ᱟᱹᱪᱩᱨᱮ, ᱱᱚᱜᱼᱚᱭ ᱞᱤᱝᱜᱚᱨᱟᱡᱽ ᱢᱚᱱᱫᱤᱨ ᱨᱮ ᱱᱚᱜᱼᱚᱭ ᱧᱮᱞᱚᱜ ᱠᱟᱱᱟ ᱥᱟᱢᱟᱝ ᱜᱮᱴ᱾ ᱛᱟᱨᱯᱚᱨ ᱚᱱᱠᱟ ᱵᱷᱤᱛᱤᱨ ᱥᱮᱫ ᱪᱟᱞᱟᱣ ᱤᱫᱤ ᱠᱟᱱᱟ᱾ ᱚᱱᱠᱟ ᱵᱷᱤᱛᱤᱨ ᱥᱮᱫ ᱪᱟᱞᱟᱣ ᱤᱫᱤ ᱠᱟᱱᱟ᱾ ᱟᱹᱰᱤ ᱩᱛᱟᱹᱨ ᱢᱚᱱᱫᱤᱨ ᱢᱮᱱᱟᱜᱼᱟ ᱱᱚᱝᱠᱟ ᱜᱮ ᱪᱩᱲᱟ ᱫᱤᱭᱮ᱾ ᱱᱚᱜᱼᱚᱭ ᱱᱚᱰᱮ ᱢᱮᱱᱟᱜ ᱫᱚ, ᱱᱚᱝᱠᱟ ᱜᱮ ᱟᱹᱰᱤ ᱩᱛᱟᱹᱨ ᱢᱚᱱᱫᱤᱨ ᱢᱮᱱᱟᱜᱼᱟ ᱵᱷᱤᱛᱤᱨ ᱨᱮ ᱦᱟᱸᱰᱮ ᱱᱟᱰᱮ᱾ ᱟᱨ ᱢᱤᱫᱴᱟᱝ ᱟᱹᱰᱤ ᱢᱟᱨᱟᱝ ᱢᱚᱱᱫᱤᱨ ᱢᱮᱱᱟᱜᱼᱟ, ᱢᱟᱨᱟᱝ ᱢᱚᱱᱫᱤᱨ᱾ ᱚᱸᱰᱮ ᱫᱚ ᱯᱩᱡᱟᱹ ᱦᱩᱭᱩᱜ ᱠᱟᱱᱟ, ᱟᱥᱚᱞ ᱯᱩᱡᱟᱹ, ᱞᱤᱝᱜᱚᱨᱟᱡᱽ ᱯᱩᱡᱟᱹ, ᱟᱥᱚᱞ ᱯᱩᱡᱟᱹ, ᱜᱚᱱᱮᱥ ᱯᱩᱡᱟᱹ, ᱜᱚᱱᱮᱥ ᱴᱷᱟᱹᱠᱩᱨ ᱢᱮᱱᱟᱭᱟ᱾ ᱦᱮᱸ, ᱩᱱᱠᱩ ᱢᱮᱱᱟᱭᱟ, ᱠᱟᱞᱤ ᱴᱷᱟᱹᱠᱩᱨ ᱢᱮᱱᱟᱭᱟ, ᱦᱚᱱᱩᱢᱟᱱ ᱴᱷᱟᱹᱠᱩᱨ ᱢᱮᱱᱟᱭᱟ, ᱵᱚᱡᱽᱨᱚᱝ ᱵᱚᱞᱤ ᱢᱮᱱᱟᱭᱟ, ᱱᱩᱠᱩ ᱠᱚ ᱢᱮᱱᱟᱜ ᱠᱚᱣᱟ᱾ ᱟᱫᱚ ᱩᱱᱠᱩ ᱯᱩᱡᱟᱹ ᱯᱩᱡᱟᱹ ᱛᱮ ᱡᱷᱚᱛᱚ ᱵᱚᱸᱜᱟᱢ ᱯᱩᱡᱟᱹ ᱟᱠᱚᱣᱟ᱾ ᱱᱚᱰᱮ ᱫᱚ ᱵᱟᱭᱨᱮ ᱨᱮᱱᱟᱜ ᱜᱮᱴ, ᱛᱚ ᱱᱚᱣᱟ ᱵᱷᱤᱛᱤᱨ ᱫᱚ ᱡᱷᱚᱛᱚ ᱠᱤᱪᱷᱩ ᱮᱞᱟᱣ ᱵᱟᱹᱱᱩᱜᱼᱟ, ᱮᱭ ᱡᱚᱱᱱᱚ ᱵᱟᱝ ᱠᱚᱨᱟᱣ ᱦᱩᱭ ᱞᱮᱱᱟ᱾ ᱠᱤᱱᱛᱩ ᱱᱚᱝᱠᱟ ᱜᱮ ᱵᱷᱤᱛᱤᱨ ᱨᱮ ᱢᱮᱱᱟᱜᱼᱟ, ᱮᱢᱚᱱ ᱠᱤᱪᱷᱩ ᱪᱮᱫ ᱦᱚᱸ ᱵᱟᱝ᱾ ᱛᱚ ᱯᱩᱡᱟᱹ ᱯᱟᱥᱟ ᱦᱩᱭᱱᱟ᱾ ᱵᱚᱡᱽᱨᱚᱝ ᱵᱚᱞᱤ ᱢᱮᱱᱟᱭᱟ, ᱛᱟᱨᱯᱚᱨ ᱱᱩᱭ ᱥᱟᱬ ᱢᱮᱱᱟᱭᱟ, ᱥᱤᱵ ᱵᱟᱵᱟ ᱨᱮᱱ ᱩᱱᱤ ᱥᱟᱬ ᱢᱮᱱᱟᱭᱟ᱾ ᱦᱮᱸ᱾